ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱢᱚᱴᱳ ᱵᱞᱚᱜ ᱨᱮ᱾ ᱟᱨ ᱛᱮᱦᱮᱧ ᱫᱚ ᱱᱟᱦᱟᱜ ᱚᱱᱮ ᱡᱟᱣ ᱞᱮᱠᱟ ᱜᱮᱵᱚᱱ ᱥᱚᱦᱚᱨ ᱥᱮᱴᱮᱨ ᱠᱟᱱᱟ ᱛᱮᱦᱮᱧ ᱫᱚ ᱡᱟᱹᱨᱴᱟᱺᱰᱤ ᱟᱹᱛᱩ ᱛᱮ᱾ ᱟᱨ ᱡᱟᱹᱨᱴᱟᱺᱰᱤ ᱟᱹᱛᱩ ᱟᱸᱡᱚᱢ ᱛᱮᱜᱮ ᱯᱟᱞᱮᱫ ᱵᱚᱱ ᱴᱷᱤᱠᱟᱹ ᱫᱟᱲᱮᱭᱟᱫᱟ ᱚᱠᱟ ᱡᱟᱹᱨᱴᱟᱺᱰᱤ ᱵᱚᱱ ᱪᱟᱞᱟᱜ ᱠᱟᱱᱟ ᱢᱮᱱᱛᱮ᱾ ᱛᱚ ᱡᱟᱹᱨᱴᱟᱺᱰᱤ ᱨᱮᱱᱟᱜ ᱯᱚᱧᱪᱟᱭᱮᱛ ᱫᱚ ᱦᱩᱭᱩᱜ ᱠᱟᱱᱟ ᱵᱷᱤᱛᱟᱹᱨᱟᱢᱫᱟ᱾ ᱟᱨ ᱡᱟᱹᱨᱴᱟᱺᱰᱤ ᱟᱹᱛᱩ ᱨᱮᱜᱮ ᱱᱟᱦᱟᱜ ᱵᱚᱱ ᱫᱟᱬᱟᱱᱟ᱾ ᱛᱚ ᱞᱟᱹᱭ ᱟᱵᱚᱱ ᱠᱟᱹᱱᱟᱹᱧ ᱛᱤᱱᱟᱹᱜ ᱴᱤ ᱴᱚᱞᱟ ᱢᱮᱱᱟᱜᱼᱟ ᱟᱨ ᱪᱮᱫ ᱠᱚ ᱱᱟᱦᱟᱜ ᱯᱨᱳᱜᱨᱟᱢ ᱠᱚ ᱛᱟᱦᱮᱱ ᱠᱟᱱᱟ ᱡᱟᱹᱨᱴᱟᱺᱰᱤ ᱟᱹᱛᱩ ᱨᱮᱫᱚ, ᱚᱱᱟ ᱦᱚᱸᱧ ᱞᱟᱹᱭ ᱛᱚᱨᱟ ᱟᱵᱚᱱᱟ ᱱᱟᱦᱟᱜ᱾ ᱛᱚ ᱯᱨᱚᱛᱷᱚᱢ ᱫᱚ ᱴᱚᱞᱟᱧ ᱞᱟᱹᱭ ᱟᱵᱚᱱ ᱠᱟᱱᱟ, ᱡᱟᱹᱨᱴᱟᱺᱰᱤ ᱟᱹᱛᱩ ᱨᱮᱫᱚ ᱯᱩᱱᱭᱟᱹ ᱴᱚᱞᱟ ᱢᱮᱱᱟᱜᱼᱟ᱾ ᱯᱨᱚᱛᱷᱚᱢ ᱞᱮᱠᱟ ᱛᱮᱫᱚ ᱱᱟᱦᱟᱜ ᱢᱩᱰᱟᱹ ᱴᱚᱞᱟ, ᱛᱟᱨᱯᱚᱨᱮ ᱦᱟᱴ ᱴᱚᱞᱟ, ᱟᱨ ᱢᱤᱫᱴᱟᱝ ᱫᱚ ᱞᱟᱭᱤᱱ ᱴᱚᱞᱟ, ᱟᱨ ᱢᱤᱫᱴᱤᱡ ᱫᱚ ᱱᱟᱦᱟᱜ ᱜᱚᱰᱟ ᱥᱩᱨ ᱨᱮ ᱢᱮᱱᱟᱜᱼᱟ᱾ ᱛᱚ ᱚᱱᱟ ᱠᱷᱟᱹᱛᱤᱨ ᱛᱮ ᱱᱟᱦᱟᱜ ᱚᱱᱟ ᱫᱚ ᱜᱚᱰᱟ ᱴᱚᱞᱟ ᱠᱚ ᱧᱩᱛᱩᱢ ᱟᱠᱟᱫᱼᱟ᱾ ᱛᱚ ᱱᱚᱰᱮ ᱫᱚ ᱱᱟᱦᱟᱜ ᱡᱟᱹᱨᱴᱟᱺᱰᱤ ᱟᱹᱛᱩ ᱨᱮᱫᱚ ᱯᱷᱩᱴᱵᱚᱞ ᱮᱱᱮᱡ ᱯᱷᱮᱢᱚᱥᱟ, ᱡᱟᱦᱟᱸ ᱠᱤ ᱟᱸᱡᱚᱢ ᱵᱟᱲᱟ ᱟᱠᱟᱫ ᱜᱮᱭᱟ ᱵᱚᱱ᱾ ᱱᱚᱰᱮᱱᱟᱜ ᱯᱨᱟᱭᱤᱡᱽ ᱠᱚᱵᱚᱱ ᱵᱟᱲᱟᱭ ᱜᱮᱭᱟ, ᱞᱚᱠᱷᱮ ᱠᱷᱚᱱ ᱪᱮᱛᱟᱱ ᱨᱮᱜᱮ ᱠᱚ ᱫᱚᱦᱚᱭᱮᱫᱼᱟ᱾ ᱟᱨ ᱱᱚᱰᱮ ᱫᱚ ᱱᱟᱦᱟᱜ ᱚᱱᱟ ᱵᱚᱞ ᱮᱱᱮᱡ ᱯᱷᱮᱢᱚᱥ, ᱛᱟᱨᱯᱚᱨᱮ ᱨᱟᱹᱜᱷᱩ ᱢᱮᱞᱟ ᱟᱨ ᱦᱟᱴ ᱠᱚ ᱦᱟᱴ ᱦᱩᱭᱩᱜᱼᱟ᱾ ᱱᱚᱰᱮ ᱫᱚ ᱱᱟᱦᱟᱜ ᱦᱟᱴ ᱫᱚ ᱦᱩᱭᱩᱜ ᱠᱟᱱᱟ ᱥᱳᱢᱵᱟᱨ ᱦᱟᱴ ᱦᱩᱭᱩᱜᱼᱟ᱾ ᱟᱨ ᱨᱟᱹᱜᱷᱩ ᱢᱮᱞᱟ ᱫᱚ ᱱᱟᱦᱟᱜ ᱵᱟᱹᱭᱥᱟᱹᱠᱷ ᱠᱩᱱᱟᱹᱢᱤ, ᱢᱮ ᱵᱟᱹᱭᱥᱟᱹᱠᱷ ᱠᱩᱱᱟᱹᱢᱤ ᱨᱮᱠᱚ ᱠᱚᱨᱟᱣᱮᱫᱼᱟ᱾ ᱰᱮᱴ ᱫᱚ ᱱᱟᱦᱟᱜ ᱵᱟᱹᱭᱥᱟᱹᱠᱷ ᱠᱩᱱᱟᱹᱢᱤ ᱨᱮ ᱡᱟᱦᱟᱸ ᱰᱮᱴ ᱯᱟᱲᱟᱜᱼᱟ, ᱚᱱᱟ ᱰᱮᱴ ᱨᱮᱜᱮ ᱠᱚ ᱠᱚᱨᱟᱣᱮᱫᱼᱟ᱾ ᱟᱨ ᱵᱚᱞ ᱮᱱᱮᱡ ᱫᱚ ᱰᱤᱥᱮᱢᱵᱚᱨ 11, 12, 13, ᱯᱮ ᱫᱤᱱ ᱦᱩᱭᱩᱜ ᱠᱟᱱᱟ᱾ ᱟᱨ ᱯᱨᱟᱭᱤᱡᱽ ᱠᱚᱢᱟ ᱵᱚᱱ ᱵᱟᱲᱟᱭ ᱜᱮᱭᱟ ᱱᱚᱰᱮᱱᱟᱜ ᱢᱟ, ᱞᱚᱠᱷᱮ ᱠᱷᱚᱱ ᱪᱮᱛᱟᱱ ᱥᱮᱫ ᱛᱟᱦᱮᱱ ᱠᱟᱱᱟ᱾ ᱛᱚᱵᱮ ᱛᱮᱦᱮᱧ ᱫᱚᱵᱚᱱ ᱪᱟᱞᱟᱜ ᱠᱟᱱᱟ ᱵᱷᱤᱛᱟᱹᱨᱟᱢᱫᱟ ᱟᱹᱛᱩ ᱥᱮᱫ ᱠᱷᱚᱱ ᱦᱟᱸᱜ᱾ ᱟᱨ ᱞᱟᱹᱭ ᱛᱚᱨᱟ ᱵᱚᱱᱟᱹᱧ, ᱨᱟᱥᱛᱟ ᱠᱷᱚᱱᱟᱜ ᱤᱧ ᱞᱟᱹᱭ ᱟᱵᱚᱱᱟ, ᱵᱷᱤᱛᱟᱹᱨᱟᱢᱫᱟ ᱫᱚ ᱚᱠᱟ ᱡᱟᱭᱜᱟ ᱠᱷᱚᱱ ᱵᱚᱱ ᱪᱟᱞᱟᱜ ᱠᱟᱱᱟ, ᱚᱱᱟ ᱦᱚᱸᱧ ᱞᱟᱹᱭ ᱟᱵᱚᱱᱟ ᱱᱟᱦᱟᱜ᱾ ᱛᱚᱵᱮ ᱫᱮᱞᱟ ᱵᱚᱱ ᱮᱦᱚᱵ ᱞᱮᱜᱮ ᱱᱤᱛᱚᱜ ᱫᱚ ᱡᱟᱹᱨᱴᱟᱺᱰᱤ ᱟᱹᱛᱩ ᱫᱟᱬᱟᱱ᱾ ᱛᱚ ᱱᱤᱛᱚᱜ ᱫᱚ ᱱᱟᱦᱟᱜ ᱟᱵᱚ ᱫᱚ ᱵᱷᱤᱛᱟᱹᱨᱟᱢᱫᱟ ᱯᱟᱥᱴᱟ ᱥᱮᱫ ᱠᱷᱚᱱ ᱵᱚᱱ ᱦᱤᱡᱩᱜ ᱠᱟᱱᱟ᱾ ᱟᱨ ᱚᱱᱮ ᱥᱟᱢᱱᱟ ᱨᱮ ᱚᱱᱟ ᱢᱟᱧ ᱞᱟᱹᱭᱟᱫ ᱵᱚᱱᱟ, ᱯᱳᱥᱴ ᱚᱯᱷᱤᱥ ᱠᱟᱱᱟ ᱚᱱᱟ ᱫᱚ᱾ ᱟᱨ ᱱᱚᱛᱮ ᱡᱚᱡᱚᱢ ᱯᱟᱥᱴᱟ ᱫᱚ ᱱᱟᱦᱟᱜ ᱨᱩᱛ ᱜᱷᱩᱴᱩ ᱥᱮᱫ ᱡᱷᱚᱨᱟᱰᱤ ᱯᱟᱨᱚᱢᱚᱜᱼᱟ᱾ ᱟᱨ ᱱᱩᱭ ᱫᱚ ᱡᱷᱚᱨᱟᱰᱤ ᱪᱟᱞᱟᱜ ᱜᱮᱭᱟ, ᱱᱩᱭ ᱫᱚ ᱛᱟᱨᱱᱟ ᱥᱮᱫ ᱱᱟᱦᱟᱜ᱾ ᱟᱨ ᱱᱚᱰᱮ ᱠᱷᱚᱱ ᱜᱮ ᱱᱟᱦᱟᱜ ᱮᱦᱚᱵ ᱮᱱᱟ ᱱᱤᱛᱚᱜ ᱫᱚ ᱢᱩᱰᱟᱹ ᱴᱚᱞᱟ, ᱡᱟᱹᱨᱴᱟᱺᱰᱤ ᱟᱹᱛᱩ ᱨᱮᱱᱟᱜ ᱢᱩᱰᱟᱹ ᱴᱚᱞᱟ ᱠᱟᱱᱟ ᱚᱱᱟ ᱫᱚ᱾ ᱱᱚᱣᱟ ᱠᱚᱨᱮ ᱚᱲᱟᱜ ᱢᱮᱱᱟᱜᱼᱟ, ᱱᱚᱣᱟ ᱠᱚᱨᱮ ᱚᱲᱟᱜ ᱢᱮᱱᱟᱜᱼᱟ, ᱱᱚᱣᱟ ᱠᱚᱨᱮ ᱱᱟᱦᱟᱜ ᱚᱲᱟᱜ ᱢᱮᱱᱟᱜᱼᱟ᱾ ᱱᱚᱣᱟ ᱠᱚᱫᱚ ᱢᱩᱰᱟᱹ ᱴᱚᱞᱟ ᱨᱮᱱᱟᱜ ᱚᱲᱟᱜ ᱠᱟᱱᱟ᱾ ᱱᱩᱭ ᱨᱟᱥᱛᱟ ᱢᱮᱱ ᱨᱳᱰ ᱠᱟᱱ ᱜᱮᱭᱟ᱾ ᱟᱹᱰᱤ ᱪᱟᱞᱟ, ᱵᱚᱦᱚᱲᱫᱟ ᱦᱚᱸ ᱪᱟᱞᱟ᱾ ᱱᱚᱛᱮ ᱫᱚ ᱱᱟᱦᱟᱜ ᱛᱟᱭᱱᱚᱢ ᱛᱮᱵᱚᱱ ᱫᱟᱬᱟᱱᱟ, ᱱᱚᱛᱮ ᱢᱟᱲᱟᱝ ᱱᱚᱣᱟ ᱢᱩᱰᱟᱹ ᱴᱚᱞᱟ ᱵᱚᱱ ᱧᱮᱞ ᱯᱩᱨᱟᱹᱣ ᱞᱮᱜᱮ᱾ ᱱᱮᱜᱼᱮ ᱱᱚᱰᱮ ᱱᱟᱦᱟᱜ ᱢᱩᱰᱟᱹ ᱴᱚᱞᱟ, ᱱᱚᱰᱮ ᱫᱷᱟᱹᱨᱤᱡ ᱫᱚ ᱢᱩᱰᱟᱹ ᱴᱚᱞᱟ ᱛᱟᱦᱮᱸ ᱞᱮᱱᱟ᱾ ᱛᱚ ᱟᱨᱦᱚᱸ ᱱᱤᱛᱚᱜ ᱵᱚ ᱨᱩᱣᱟᱹᱲ ᱞᱮᱱ ᱜᱮ᱾ ᱟᱨ ᱱᱚᱜᱼᱚ ᱱᱚᱣᱟ ᱜᱚᱰᱟ ᱱᱟᱦᱟᱜ ᱧᱮᱞ ᱠᱟᱜ ᱯᱮ, ᱟᱨᱤᱧ ᱞᱟᱹᱭ ᱟᱵᱚᱱ ᱠᱟᱱᱟ ᱱᱟᱦᱟᱜ, ᱢᱤᱫ ᱱᱚᱰᱮ ᱠᱟᱯᱮ ᱟᱨ ᱢᱤᱫᱴᱟᱝ ᱴᱚᱞᱟ ᱵᱚᱱ ᱧᱮᱞ ᱯᱩᱨᱟᱹᱣ ᱞᱮᱜᱮ᱾ ᱟᱨ ᱱᱚᱛᱮ ᱱᱟᱦᱟᱜ ᱵᱚᱱ ᱟᱹᱪᱩᱨᱱᱟ ᱱᱤᱛᱚᱜ ᱫᱚ ᱞᱟᱭᱚᱱ ᱴᱚᱞᱟ᱾ ᱱᱚᱛᱮ ᱫᱚ ᱞᱟᱭᱚᱱ ᱴᱚᱞᱟ ᱠᱟᱱᱟ, ᱚᱱᱟ ᱠᱚᱨᱮ ᱚᱲᱟᱜ ᱢᱮᱱᱟᱜᱼᱟ᱾ ᱟᱨ ᱱᱚᱛᱮ ᱫᱚ ᱦᱩᱭᱱᱟ ᱦᱟᱴ ᱴᱚᱞᱟ᱾ ᱮᱱᱮ ᱮᱱᱛᱮ ᱱᱟᱦᱟᱜ ᱠᱚᱢ ᱫᱷᱟᱨᱟ ᱚᱲᱟᱜ ᱢᱮᱱᱟᱜᱼᱟ᱾ ᱫᱮᱞᱟ ᱵᱚᱱ ᱱᱚᱛᱮ ᱞᱟᱭᱚᱱ ᱴᱚᱞᱟ ᱥᱮᱫ ᱵᱚᱱ ᱪᱟᱞᱟᱣ ᱞᱮᱱ ᱜᱮ᱾ ᱱᱚᱣᱟ ᱠᱚᱫᱚ ᱞᱟᱭᱚᱱ ᱴᱚᱞᱟ ᱨᱮᱱᱟᱜ ᱚᱲᱟᱜ ᱠᱟᱱᱟ᱾ ᱚᱱᱟ ᱛᱟᱦᱮᱸ ᱞᱮᱱᱟ ᱞᱟᱭᱚᱱ ᱴᱚᱞᱟ᱾ ᱞᱟᱭᱚᱱ ᱴᱚᱞᱟ ᱱᱚᱰᱮ ᱢᱩᱪᱟᱹᱫ ᱮᱱᱟ᱾ ᱟᱨ ᱞᱟᱭᱚᱱ ᱴᱚᱞᱟ ᱪᱮᱫ ᱠᱷᱟᱹᱛᱤᱨ ᱠᱚ ᱧᱩᱛᱩᱢ ᱟᱠᱟᱫ, ᱚᱱᱟ ᱦᱚᱸᱧ ᱞᱟᱹᱭ ᱛᱚᱨᱟ ᱟᱵᱚᱱ ᱠᱟᱱᱟ᱾ ᱛᱚ ᱱᱚᱣᱟ ᱯᱟᱥᱴᱟ ᱨᱮᱫᱚ ᱱᱟᱦᱟᱜ ᱞᱟᱭᱚᱱ ᱢᱮᱱᱟᱜᱼᱟ, ᱱᱚᱣᱟ ᱥᱟᱢᱱᱟ ᱨᱮᱜᱮ᱾ ᱛᱚ ᱚᱱᱟ ᱠᱷᱟᱹᱛᱤᱨ ᱛᱮ ᱱᱟᱦᱟᱜ ᱠᱚ ᱞᱟᱭᱚᱱ ᱴᱚᱞᱟ ᱟᱠᱟᱫᱼᱟ᱾ ᱟᱹᱛᱩ ᱠᱚᱨᱮ ᱞᱟᱭᱚᱱ ᱛᱟᱦᱮᱸ ᱧᱚᱜ ᱠᱚᱜᱼᱟ ᱡᱟᱦᱟᱸ ᱥᱟᱭᱤᱰ ᱨᱮ, ᱚᱱᱟ ᱥᱟᱭᱤᱰ ᱫᱚ ᱱᱟᱦᱟᱜ ᱚᱱᱟ ᱠᱷᱟᱹᱛᱤᱨ ᱜᱮ ᱞᱟᱭᱚᱱ ᱴᱚᱞᱟ ᱠᱚ ᱧᱩᱛᱩᱢ ᱠᱟᱜ ᱠᱟᱱᱟ᱾ ᱛᱚ ᱱᱚᱰᱮ ᱱᱟᱦᱟᱜ ᱚᱱᱠᱟ ᱜᱮᱠᱚ ᱞᱟᱭᱚᱱ ᱴᱚᱞᱟ ᱚᱱᱟ ᱠᱷᱟᱹᱛᱤᱨ ᱠᱚ ᱧᱩᱛᱩᱢ ᱟᱠᱟᱫᱼᱟ᱾ ᱟᱨ ᱞᱟᱭᱚᱱ ᱴᱚᱞᱟ ᱦᱚᱸ ᱢᱚᱴᱟᱢᱩᱴᱤ ᱵᱚᱱ ᱧᱮᱞ ᱢᱩᱪᱟᱹᱫ ᱠᱮᱜᱼᱟ ᱱᱟᱦᱟᱜ᱾ ᱱᱤᱛᱚᱜ ᱫᱚ ᱦᱟᱴ ᱴᱚᱞᱟ ᱥᱮᱫ ᱵᱚᱱ ᱪᱟᱞᱟᱜᱼᱟ᱾ ᱟᱨ ᱱᱚᱜᱼᱚ ᱱᱚᱛᱮ ᱡᱟᱦᱟᱸ ᱞᱮᱸᱜᱟ ᱥᱮᱫ ᱪᱟᱞᱟᱣ ᱠᱟᱱᱟ, ᱚᱱᱟ ᱫᱚ ᱨᱩᱛ ᱜᱷᱩᱴᱩ ᱪᱟᱞᱟᱣ ᱠᱟᱱᱟ, ᱚᱱᱟ ᱨᱟᱥᱛᱟ ᱫᱚ᱾ ᱚᱱᱮ ᱥᱟᱢᱱᱟ ᱨᱮ ᱡᱟᱦᱟᱸ ᱞᱮᱸᱜᱟ ᱥᱮᱫ ᱟᱹᱪᱩᱨ ᱠᱟᱱᱟ, ᱚᱱᱟ ᱫᱚ ᱨᱩᱛ ᱜᱷᱩᱴᱩ ᱪᱟᱞᱟᱣ ᱠᱟᱱᱟ, ᱥᱤᱫᱷᱟᱹ ᱨᱩᱛ ᱜᱷᱩᱴᱩ ᱟᱹᱛᱩ ᱩᱛᱟᱹᱨ᱾ ᱟᱨ ᱱᱚᱛᱮ ᱡᱚᱡᱚᱢ ᱥᱮᱫ ᱫᱚ ᱦᱟᱴ ᱴᱚᱞᱟ᱾ ᱚᱱᱟ ᱫᱚ ᱱᱟᱦᱟᱜ ᱦᱟᱴ ᱴᱚᱞᱟ ᱠᱟᱱᱟ, ᱚᱱᱟ ᱚᱲᱟᱜ ᱠᱚᱫᱚ᱾ ᱱᱚᱛᱮ ᱨᱮ ᱠᱤᱪᱷᱩ ᱠᱚᱢ ᱥᱚᱢ ᱫᱷᱟᱨᱟ ᱚᱲᱟᱜ ᱢᱮᱱᱟᱜᱼᱟ, ᱦᱟᱴ ᱴᱚᱞᱟ ᱠᱟᱱᱟ᱾ ᱚᱱᱛᱮ ᱨᱮ ᱚᱲᱟᱜ ᱠᱚ ᱢᱮᱱᱟᱜᱼᱟ, ᱛᱚ ᱚᱱᱛᱮ ᱫᱚ ᱱᱟᱦᱟᱜ ᱵᱟᱵᱚᱱ ᱪᱟᱞᱟᱜ ᱠᱟᱱᱟ᱾ ᱟᱨ ᱱᱚᱜᱼᱚ ᱱᱟ ᱚᱱᱮᱧ ᱞᱟᱹᱭᱮᱫ ᱵᱚᱱ, ᱱᱚᱜᱼᱚ ᱱᱚᱣᱟ ᱜᱚᱰᱟ ᱨᱮᱜᱮ ᱱᱟᱦᱟᱜ ᱚᱱᱟ ᱨᱟᱹᱜᱷᱩ ᱢᱮᱞᱟ ᱫᱚ ᱦᱩᱭᱩᱜᱼᱟ᱾ ᱯᱩᱨᱟᱹ ᱱᱤᱛᱚᱜ ᱠᱞᱤᱭᱟᱨ ᱯᱮ ᱧᱮᱞ ᱧᱟᱢᱮᱫᱼᱟ ᱪᱚ᱾ ᱱᱚᱰᱮ ᱫᱚ ᱱᱟᱦᱟᱜ ᱰᱨᱟᱢᱟ ᱫᱚ ᱚᱱᱠᱟ ᱫᱚ ᱢᱮᱱ ᱞᱮᱠᱷᱟᱱ ᱫᱚ ᱢᱮ ᱢᱟᱥᱚ ᱵᱟᱹᱭᱥᱟᱹᱠᱷ ᱠᱩᱱᱟᱹᱢᱤ ᱡᱟᱦᱟᱸ ᱰᱮᱴ ᱨᱮ ᱯᱟᱲᱟᱜ ᱠᱟᱱᱟ, ᱩᱱ ᱡᱚᱦᱚᱜ ᱜᱮ ᱱᱟᱦᱟᱜ ᱰᱨᱟᱢᱟ ᱫᱚᱠᱚ ᱠᱚᱨᱟᱣ ᱦᱚᱪᱚᱭᱟ᱾ ᱡᱟᱦᱟᱸ ᱰᱮᱴ ᱜᱮ ᱯᱟᱲᱟᱣᱮᱱ, ᱩᱱ ᱡᱚᱦᱚᱜ ᱚᱱᱟ ᱰᱮᱴ ᱨᱮᱜᱮ ᱠᱚ ᱠᱚᱨᱟᱣ ᱦᱚᱪᱚᱭᱟ᱾ ᱟᱨ ᱱᱚᱜᱼᱚ ᱱᱚᱰᱮ ᱫᱚ ᱢᱟᱨᱠᱮᱴ ᱠᱚᱢᱯᱞᱮᱠᱥ ᱢᱮᱱᱟᱜᱼᱟ, ᱱᱚᱣᱟ ᱡᱚᱡᱚᱢ ᱛᱤ ᱯᱟᱥᱴᱟ ᱨᱮ, ᱱᱚᱜᱼᱚ ᱱᱚᱰᱮ᱾ ᱟᱨ ᱱᱚᱰᱮ ᱫᱚ ᱦᱟᱴ ᱦᱩᱭᱩᱜᱼᱟ, ᱥᱳᱢᱵᱟᱨ ᱫᱤᱱ ᱱᱚᱰᱮ ᱦᱟᱴ ᱦᱩᱭᱩᱜᱼᱟ᱾ ᱢᱟᱲᱟᱝ ᱨᱤᱧ ᱞᱟᱹᱭᱟᱫ ᱵᱚᱱᱟ ᱛᱟᱦᱮᱸᱫ, ᱛᱚ ᱱᱚᱜᱼᱚ ᱱᱚᱣᱟ ᱡᱟᱭᱜᱟ ᱨᱮᱜᱮ ᱱᱟᱦᱟᱜ ᱥᱳᱢᱵᱟᱨ ᱫᱤᱱ ᱫᱚ ᱦᱟᱴ ᱦᱩᱭᱩᱜᱼᱟ᱾ ᱱᱤᱛᱚᱜ ᱫᱚᱵᱚᱱ ᱪᱟᱞᱟᱜ ᱠᱟᱱᱟ ᱜᱚᱰᱟ ᱴᱚᱞᱟ᱾ ᱜᱚᱰᱟ ᱴᱚᱞᱟ ᱪᱮᱫ ᱠᱷᱟᱹᱛᱤᱨ ᱠᱚ ᱧᱩᱛᱩᱢ ᱟᱠᱟᱫᱼᱟ, ᱚᱱᱟ ᱦᱚᱸᱧ ᱞᱟᱹᱭ ᱛᱚᱨᱟ ᱟᱵᱚᱱ ᱠᱟᱱᱟ᱾ ᱟᱨ ᱜᱚᱰᱟ ᱴᱚᱞᱟ ᱫᱚ ᱚᱱᱟ ᱞᱟᱭᱤᱱ ᱦᱟᱱᱟ ᱯᱟᱥᱴᱟ ᱨᱮᱜᱮ ᱜᱚᱰᱟ ᱴᱚᱞᱟ ᱫᱚ᱾ ᱟᱨ ᱱᱚᱰᱮ ᱢᱟ ᱱᱟᱦᱟᱜ ᱱᱤᱛᱚᱜ ᱢᱟ ᱜᱮᱴ ᱱᱟᱦᱟᱜ ᱠᱚ ᱵᱚᱱᱫᱟ, ᱱᱚᱣᱟ ᱟᱱᱰᱟᱨᱜᱨᱟᱣᱩᱱᱰ ᱨᱟᱥᱛᱟ ᱱᱟᱦᱟᱜ ᱠᱚᱢᱯᱞᱤᱴ ᱮᱱᱠᱷᱟᱱ ᱱᱚᱣᱟ ᱜᱮᱴ ᱱᱟᱦᱟᱜ ᱠᱚ ᱵᱚᱱᱫᱟ᱾ ᱛᱚ ᱚᱱᱟ ᱠᱷᱟᱹᱛᱤᱨ ᱠᱟᱹᱢᱤ ᱠᱚ ᱪᱟᱹᱞᱩ ᱟᱠᱟᱱᱟ ᱡᱳᱨᱥᱳᱨ᱾ ᱟᱨ ᱜᱚᱰᱟ ᱴᱚᱞᱟ ᱨᱮᱱᱟᱝ ᱠᱷᱟᱥ ᱱᱟᱜ ᱤᱧ ᱞᱟᱹᱭ ᱟᱵᱚᱱ ᱠᱟᱱᱟ᱾ ᱱᱚᱰᱮ ᱠᱷᱚᱱ ᱮᱦᱚᱵ ᱮᱱᱟ ᱱᱤᱛᱚᱜ ᱫᱚ ᱜᱚᱰᱟ ᱴᱚᱞᱟ᱾ ᱱᱚᱣᱟ ᱠᱚ ᱡᱚᱛᱚ ᱜᱚᱰᱟ ᱴᱚᱞᱟ ᱠᱟᱱᱟ᱾ ᱱᱚᱣᱟ ᱠᱚᱨᱮ ᱯᱷᱤᱴᱟᱨ ᱠᱚ ᱢᱮᱱᱟᱜᱼᱟ᱾ ᱱᱚᱣᱟ ᱠᱚ ᱡᱚᱛᱚ ᱜᱚᱰᱟ ᱴᱚᱞᱟ᱾ ᱟᱨ ᱱᱚᱣᱟ ᱦᱳᱴᱮᱞ ᱠᱚ ᱢᱮᱱᱟᱜᱼᱟ᱾ ᱟᱨ ᱚᱱᱟ ᱥᱟᱢᱱᱟ ᱨᱮᱫᱚ ᱱᱟᱜ ᱥᱠᱩᱞ ᱠᱟᱱᱟ, ᱚᱱᱟ ᱦᱚᱸᱧ ᱞᱟᱹᱭ ᱟᱵᱚᱱ ᱠᱟᱱᱟ ᱢᱤᱫ ᱰᱚᱸᱰᱮᱠ᱾ ᱱᱚᱛᱮ ᱵᱚ ᱟᱹᱪᱩᱨ ᱞᱮᱱ ᱜᱚᱰᱟ ᱴᱚᱞᱟ ᱵᱚ ᱠᱚᱢᱯᱞᱤᱴ ᱞᱮᱜᱮ, ᱤᱱᱟᱹ ᱯᱚᱨᱮ ᱱᱟᱜ ᱚᱱᱛᱮᱱᱟᱜ ᱤᱧ ᱞᱟᱹᱭ ᱟᱵᱚᱱ ᱠᱟᱱᱟ᱾ ᱱᱚᱰᱮ ᱦᱚᱸ ᱢᱟᱨᱠᱮᱴ ᱠᱚᱢᱯᱞᱮᱠᱥ ᱠᱚ ᱢᱮᱱᱟᱜᱼᱟ᱾ ᱱᱚᱣᱟ ᱠᱚᱫᱚ ᱡᱚᱛᱚ ᱜᱚᱰᱟ ᱴᱚᱞᱟ ᱠᱟᱱᱟ᱾ ᱚᱱᱟ ᱠᱚᱨᱮ ᱚᱲᱟᱜ ᱢᱮᱱᱟᱜᱼᱟ᱾ ᱛᱚ ᱱᱚᱰᱮ ᱫᱷᱟᱹᱨᱤᱡ ᱛᱟᱦᱮᱸ ᱞᱮᱱᱟ ᱡᱷᱟᱹᱨᱴᱟᱺᱰᱤ ᱟᱹᱛᱩ ᱨᱮᱱᱟᱝ ᱢᱮᱯ ᱱᱟᱦᱟᱜ, ᱱᱚᱰᱮ ᱫᱷᱟᱹᱨᱤᱡ᱾ ᱟᱨ ᱱᱚᱜᱼᱚ ᱱᱚᱰᱮ ᱚᱲᱟᱜ ᱢᱮᱱᱟᱜᱼᱟ ᱠᱤᱪᱷᱩ, ᱱᱚᱜᱼᱚ ᱱᱚᱰᱮ ᱦᱚᱸ ᱚᱲᱟᱜ ᱢᱮᱱᱟᱜᱼᱟ᱾ ᱚᱱᱮ ᱛᱚᱨᱟ ᱧᱮᱞ ᱠᱮᱜᱼᱟ ᱵᱚᱱ᱾ ᱟᱨ ᱫᱮᱞᱟ ᱱᱤᱛᱚᱜ ᱫᱚᱵᱚ ᱨᱩᱣᱟᱹᱲ ᱞᱟᱹᱜᱤᱫ ᱫᱚ ᱱᱚᱣᱟ ᱫᱚ ᱱᱟᱦᱟᱜ ᱡᱷᱟᱹᱨᱴᱟᱺᱰᱤ ᱨᱮᱱᱟᱝ ᱦᱟᱭ ᱥᱠᱩᱞ ᱠᱟᱱᱟ᱾ ᱱᱚᱣᱟ ᱠᱚᱨᱮ ᱢᱟᱨᱠᱮᱴ ᱠᱚᱢᱯᱞᱮᱠᱥ᱾ ᱟᱨ ᱢᱟᱲᱟᱝ ᱥᱠᱩᱞ ᱥᱮᱫ ᱵᱚᱱ ᱫᱟᱬᱟ ᱟᱹᱜᱩ ᱞᱮᱜᱮ, ᱤᱱᱟᱹ ᱯᱚᱨᱮ ᱱᱟᱦᱟᱜ ᱜᱚᱰᱟ ᱠᱚᱫᱚ ᱵᱚᱱ ᱠᱟᱛᱷᱟᱜᱼᱟ᱾ ᱱᱚᱵᱚᱢ ᱫᱚᱥᱚᱢ ᱜᱮ ᱱᱟᱦᱟᱜ ᱱᱚᱰᱮ ᱫᱚ ᱢᱮᱱᱟᱜᱼᱟ, ᱧᱮᱞᱚᱜ ᱠᱟᱱᱟ ᱛᱚ᱾ ᱛᱚ ᱫᱮᱞᱟ ᱵᱚᱱ᱾ ᱛᱚ ᱱᱚᱰᱮ ᱫᱷᱟᱹᱨᱤᱡ ᱛᱟᱦᱮᱸ ᱞᱮᱱᱟ ᱛᱟᱦᱮᱸᱫ ᱡᱟᱹᱨᱴᱟᱺᱰᱤ ᱨᱮᱱᱟᱜ ᱢᱮᱯ ᱱᱮᱛᱮᱱᱟᱜ ᱫᱚ ᱱᱟᱦᱟᱜ᱾ ᱟᱨ ᱱᱚᱣᱟ ᱨᱟᱥᱛᱟ ᱫᱚ ᱱᱟᱦᱟᱜ ᱛᱟᱨᱲᱟ ᱥᱮᱫ ᱚᱰᱚᱠ ᱟᱠᱟᱱᱟ, ᱛᱟᱨᱲᱟ ᱟᱹᱛᱩ᱾ ᱟᱨ ᱡᱚᱡᱚᱢ ᱥᱮᱱᱮᱢ ᱟᱹᱪᱩᱨ ᱞᱮᱱᱠᱷᱟᱱ ᱛᱟᱨᱲᱟ ᱠᱷᱚᱱ ᱡᱷᱚᱨᱟᱰᱤ, ᱟᱨ ᱞᱮᱸᱜᱟ ᱥᱮᱱ ᱠᱷᱟᱱ ᱵᱚᱦᱚᱲᱫᱟ᱾ ᱛᱚ ᱫᱮᱞᱟ ᱵᱚᱱ ᱱᱚᱰᱮ ᱠᱷᱚᱱ ᱵᱚ ᱟᱹᱪᱩᱨ ᱨᱩᱣᱟᱹᱲ ᱞᱮᱱᱜᱮ ᱱᱚᱣᱟ ᱛᱟᱨᱟ ᱥᱠᱩᱞ᱾ ᱟᱨ ᱱᱚᱣᱟ ᱥᱠᱩᱞ ᱫᱚ ᱱᱟᱦᱟᱜ ᱚᱱᱠᱟ ᱫᱚ 6 ᱠᱞᱟᱥ ᱠᱷᱚᱱ ᱠᱚ ᱛᱟᱦᱮᱱ ᱠᱟᱱᱟ ᱦᱳᱥᱴᱮᱞ ᱨᱮᱫᱚ᱾ ᱟᱨ 6 ᱠᱞᱟᱥ ᱠᱷᱚᱱ 8 ᱫᱷᱟᱹᱨᱤᱡ ᱫᱚ ᱱᱟᱦᱟᱜ ᱱᱚᱰᱮ ᱫᱚ ᱵᱟᱠᱚ ᱚᱞᱚᱜ ᱠᱟᱱᱟ, ᱩᱱᱠᱩ ᱫᱚ ᱫᱚᱞᱥᱚᱨᱟ ᱠᱚ ᱪᱟᱞᱟᱜ ᱠᱟᱱᱟ᱾ ᱟᱨ ᱡᱟᱦᱟᱸ 9, 10 ᱱᱟᱦᱟᱜ ᱵᱚ ᱢᱮᱱᱮᱫᱼᱟ, 9, 10 ᱫᱚ ᱩᱱᱠᱩ ᱫᱚ ᱱᱚᱰᱮ ᱜᱮᱠᱚ ᱚᱞᱚᱜ ᱠᱟᱱᱟ᱾ ᱩᱱᱠᱩ ᱫᱚ 9, 10 ᱫᱚ ᱠᱷᱟᱹᱞᱤ 6 ᱠᱷᱚᱱ 8 ᱫᱷᱟᱹᱨᱤᱡ ᱱᱟᱦᱟᱜ ᱫᱚᱞᱥᱚᱨᱟ ᱠᱚ ᱪᱟᱞᱟᱜ ᱠᱟᱱᱟ᱾ ᱟᱨ ᱛᱟᱦᱮᱸ ᱫᱚ ᱱᱟᱦᱟᱜ ᱱᱚᱰᱮ ᱜᱮᱠᱚ ᱛᱟᱦᱮᱱ ᱠᱟᱱᱟ᱾ ᱛᱚ ᱫᱮᱞᱟ ᱵᱚᱱ ᱱᱤᱛᱚᱜ ᱜᱚᱰᱟ ᱥᱮᱫ ᱵᱚᱱ ᱵᱚᱞᱚ ᱞᱮᱱ ᱜᱮ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱢᱮᱫ ᱢᱩᱴᱷᱟᱹᱱ᱾ ᱛᱚᱵᱮ ᱱᱚᱜᱼᱚᱭ ᱡᱮ ᱜᱚᱰᱟ ᱵᱚᱱ ᱧᱮᱞᱮᱜᱼᱟ, ᱱᱚᱣᱟ ᱜᱚᱰᱟ ᱨᱮᱜᱮ ᱫᱷᱩᱢᱫᱷᱟᱢ ᱵᱚᱞ ᱮᱱᱮᱡ ᱦᱩᱭᱩᱜᱼᱟ᱾ ᱟᱨ ᱱᱚᱣᱟ ᱫᱚ ᱱᱟᱦᱟᱜ ᱵᱚᱞ ᱮᱱᱮᱡ ᱫᱚ ᱰᱤᱥᱮᱢᱵᱚᱨ 11, 12, 13, ᱯᱮ ᱫᱤᱱ ᱦᱩᱭᱩᱜᱼᱟ ᱰᱤᱥᱮᱢᱵᱚᱨ ᱨᱮᱱᱟᱝ᱾ ᱟᱨ ᱱᱚᱰᱮᱱᱟᱜ ᱯᱨᱟᱭᱤᱡᱽ ᱠᱚᱢᱟ ᱵᱚᱱ ᱟᱸᱡᱚᱢ ᱵᱟᱲᱟ ᱟᱠᱟᱫ ᱜᱮᱭᱟ ᱯᱟᱞᱮ, ᱪᱮᱫ ᱞᱮᱠᱟ ᱠᱚ ᱫᱚᱦᱚᱭᱟ ᱫᱷᱩᱢᱫᱷᱟᱢ, ᱞᱚᱠᱷᱮ ᱠᱷᱚᱱ ᱪᱮᱛᱟᱱ ᱜᱮ᱾ ᱟᱨ ᱱᱚᱰᱮᱱᱟᱜ ᱯᱷᱮᱢᱟᱥ ᱫᱚ ᱚᱱᱟ ᱯᱷᱩᱴᱵᱚᱞ ᱮᱱᱮᱡ ᱡᱚᱠᱷᱟᱜ ᱡᱟᱦᱟᱸ ᱢᱟᱨᱠᱮᱴ ᱠᱚ ᱵᱟᱹᱭᱥᱟᱹᱣ ᱠᱚᱜᱼᱟ, ᱚᱱᱟ ᱨᱮ ᱯᱷᱮᱢᱟᱥ ᱫᱚᱧ ᱞᱟᱹᱭ ᱟᱵᱚᱱ ᱠᱟᱱᱟ ᱥᱩᱠᱨᱤ ᱡᱤᱞ ᱟᱨ ᱡᱤᱞ ᱨᱟᱯᱟᱜ ᱠᱚ ᱟᱹᱰᱤ ᱡᱳᱨ ᱯᱷᱮᱢᱟᱥ᱾ ᱛᱚ ᱱᱚᱜᱼᱚ ᱱᱚᱝᱠᱟ ᱵᱚᱱ ᱫᱟᱬᱟ ᱵᱟᱲᱟ ᱠᱮᱜᱼᱟ ᱡᱟᱹᱨᱴᱟᱺᱰᱤ ᱟᱹᱛᱩ᱾ ᱟᱨ ᱥᱠᱩᱞ ᱵᱤᱥᱚᱭ ᱛᱮᱧ ᱞᱟᱹᱭᱟᱫ ᱵᱚᱱᱟ, 6 ᱠᱷᱚᱱ 10 ᱫᱷᱟᱹᱨᱤᱡ ᱱᱟᱦᱟᱜ ᱠᱚ ᱫᱚᱦᱚᱭᱮᱫ ᱠᱚᱣᱟ ᱱᱚᱣᱟ ᱦᱳᱥᱴᱮᱞ ᱨᱮᱫᱚ᱾ 6 ᱠᱷᱚᱱ 8 ᱫᱷᱟᱹᱨᱤᱡ ᱫᱚ ᱱᱩᱠᱩ ᱫᱚ ᱟᱨ ᱢᱤᱫᱴᱟᱝ ᱟᱹᱛᱩ ᱠᱚ ᱪᱟᱞᱟᱜ ᱠᱟᱱᱟ, ᱫᱚᱞᱥᱚᱨᱟ ᱟᱹᱛᱩ ᱱᱟᱦᱟᱜ ᱠᱞᱟᱥ ᱞᱟᱹᱜᱤᱫ ᱫᱚ᱾ 9, 10 ᱫᱚ ᱱᱚᱰᱮ ᱜᱮ ᱱᱟᱦᱟᱜ ᱠᱚ ᱠᱞᱟᱥᱮᱜᱼᱟ ᱩᱱᱠᱩ ᱫᱚ᱾ ᱛᱚᱵᱮ ᱦᱳᱥᱴᱮᱞ ᱫᱚ ᱱᱟᱦᱟᱜ ᱡᱚᱛᱚ ᱦᱚᱲ ᱞᱟᱹᱜᱤᱫ ᱜᱮ 6 ᱠᱷᱚᱱ 10 ᱫᱷᱟᱹᱨᱤᱡ ᱜᱮ ᱦᱳᱥᱴᱮᱞ ᱫᱚ᱾ ᱟᱨ ᱠᱞᱟᱥ ᱫᱚ ᱱᱟᱦᱟᱜ ᱤᱱᱠᱤᱱ 9, 10 ᱜᱮᱠᱤᱱ ᱠᱞᱟᱥᱮᱜᱼᱟ ᱱᱚᱰᱮ ᱫᱚ᱾ ᱟᱨ ᱵᱟᱹᱠᱤ ᱫᱚ ᱱᱟᱦᱟᱜ ᱦᱟᱸᱰᱮ ᱢᱮᱱᱟᱜᱼᱟ, ᱱᱚᱰᱮ ᱫᱚ 9, 10 ᱜᱮ ᱱᱟᱦᱟᱜ ᱠᱞᱟᱥ ᱢᱮᱱᱟᱜᱼᱟ ᱛᱚ, ᱚᱱᱟ ᱠᱷᱟᱹᱛᱤᱨ ᱛᱮ ᱱᱟᱦᱟᱜ 9, 10 ᱜᱮ ᱠᱞᱟᱥᱮᱜᱼᱟ ᱠᱚ᱾ ᱟᱨ ᱱᱚᱣᱟ ᱜᱚᱰᱟ ᱠᱚᱵᱚᱱ ᱧᱮᱞ ᱠᱮᱜᱼᱟ, ᱨᱟᱹᱜᱷᱩ ᱢᱮᱞᱟ ᱠᱚᱧ ᱞᱟᱹᱭᱟᱫ ᱵᱚᱱᱟ, ᱢᱮ ᱢᱟᱥᱚ ᱵᱟᱹᱭᱥᱟᱹᱠᱷ ᱠᱩᱱᱟᱹᱢᱤ ᱨᱮ ᱡᱟᱦᱟᱸ ᱰᱮᱴ ᱜᱮ ᱯᱟᱲᱟᱣᱮᱱ, ᱚᱱᱟ ᱰᱮᱴ ᱨᱮᱜᱮ ᱱᱟᱦᱟᱜ ᱚᱸᱰᱮ ᱫᱚ ᱰᱨᱟᱢᱟ ᱫᱚ ᱦᱩᱭᱩᱜᱼᱟ᱾ ᱟᱨ ᱱᱚᱰᱮ ᱦᱚᱸ ᱫᱷᱩᱢᱫᱷᱟᱢ ᱜᱮ ᱦᱩᱭᱩᱜᱼᱟ, ᱱᱚᱰᱮ ᱦᱚᱸ ᱫᱷᱩᱢᱫᱷᱟᱢ ᱜᱮ ᱦᱩᱭᱩᱜᱼᱟ, ᱱᱚᱣᱟ ᱜᱚᱰᱟ ᱨᱮᱦᱚᱸ, ᱵᱟᱱᱟᱨ ᱴᱷᱮᱱ ᱜᱮ᱾ ᱟᱨ ᱥᱳᱢᱵᱟᱨ ᱦᱟᱴ ᱠᱚᱵᱚᱱ ᱧᱮᱞ ᱠᱮᱜᱼᱟ, ᱚᱠᱟᱨᱮ ᱦᱟᱴ ᱦᱩᱭᱩᱜ ᱠᱟᱱᱟ ᱚᱱᱟ ᱦᱚᱸᱧ ᱞᱟᱹᱭᱟᱫ ᱵᱚᱱᱟ᱾ ᱛᱚ ᱱᱚᱜᱼᱚ ᱱᱚᱝᱠᱟ ᱛᱟᱦᱮᱸ ᱞᱮᱱᱟ ᱡᱟᱹᱨᱴᱟᱺᱰᱤ ᱟᱹᱛᱩ ᱨᱮᱱᱟᱝ ᱢᱚᱴᱳ ᱵᱞᱚᱜ ᱫᱚ ᱛᱟᱵᱚᱱ᱾ ᱟᱨ ᱱᱟᱦᱟᱜ ᱚᱱᱠᱟᱜᱮ ᱱᱟᱣᱟ ᱟᱹᱛᱩ ᱱᱟᱣᱟ ᱦᱚᱲ ᱥᱟᱞᱟᱜ ᱵᱚᱱ ᱧᱟᱯᱟᱢᱚᱜᱼᱟ ᱩᱱ ᱡᱚᱦᱚᱜ ᱦᱚᱸ᱾ ᱛᱮᱦᱮᱧᱟᱜ ᱢᱚᱴᱳ ᱵᱞᱚᱜ ᱫᱚ ᱦᱟᱸᱜ ᱱᱚᱰᱮ ᱜᱮᱵᱚᱱ ᱢᱩᱪᱟᱹᱫᱮᱜᱼᱟ᱾ ᱛᱚᱵᱮ ᱤᱧ ᱯᱟᱥᱴᱟ ᱥᱮᱫ ᱠᱷᱚᱱ ᱫᱤᱞ ᱥᱮ ᱥᱟᱹᱜᱩᱱ ᱡᱚᱦᱟᱨ᱾ ᱟᱨᱦᱚᱸ ᱱᱚᱝᱠᱟ ᱜᱮᱵᱚᱱ ᱧᱟᱯᱟᱢᱟ ᱱᱟᱦᱟᱜ ᱱᱚᱣᱟ ᱢᱚᱴᱳ ᱵᱞᱚᱜ ᱨᱮ᱾ ᱢᱟ ᱛᱚᱵᱮ ᱡᱚᱛᱚ ᱠᱚ ᱥᱟᱹᱜᱩᱱ ᱡᱚᱦᱟᱨ, ᱵᱟᱭ ᱵᱟᱭ᱾